ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧᱟᱜ ᱵᱷᱤᱰᱤᱭᱳ ᱫᱚ ᱱᱚᱸᱰᱮ ᱠᱷᱚᱱ ᱜᱤᱧ ᱟᱨᱟᱢᱵᱚᱭᱮᱫᱟ᱾ ᱟᱨ ᱛᱮᱦᱮᱧ ᱫᱚ ᱪᱮᱫ ᱦᱩᱲᱩ ᱛᱟᱥᱮ ᱦᱩᱭ ᱠᱟᱱᱟ, ᱢᱟᱱᱮ ᱟᱞᱮ ᱫᱷᱟᱨᱮᱱ ᱠᱚᱫᱚ ᱡᱷᱚᱛᱚ ᱦᱩᱲᱩ ᱛᱤᱠᱤ ᱦᱩᱭ ᱪᱟᱵᱟᱭᱮᱱ ᱛᱟᱠᱚᱣᱟ, ᱟᱞᱮ ᱢᱚᱛᱚ ᱜᱮ ᱵᱟᱹᱠᱤ ᱢᱮᱱᱟᱜ ᱞᱮᱭᱟ, ᱢᱟᱱᱮ ᱟᱞᱮ ᱱᱚᱣᱟ ᱪᱩᱢᱠᱟᱹᱜ ᱨᱮ ᱟᱨᱠᱤ᱾ ᱟᱨ ᱱᱤᱭᱟᱹ ᱫᱷᱟᱣ ᱫᱚ ᱦᱟᱱᱟ ᱱᱚᱣᱟ ᱛᱟᱦᱮᱸ ᱠᱟᱱ ᱛᱟᱞᱮᱭᱟ, ᱫᱤᱭᱮ ᱤᱱᱠᱟᱹ ᱛᱮᱞᱮ ᱫᱮᱨᱤᱭᱮᱱᱟ, ᱵᱟᱠᱷᱟᱱ ᱫᱚ ᱦᱩᱲᱩ ᱛᱤᱠᱤ ᱫᱚ ᱦᱩᱭ ᱠᱚᱜ ᱛᱟᱞᱮᱭᱟ ᱟᱹᱰᱤ ᱨᱮᱜᱮ᱾ ᱟᱨ ᱚᱱᱟᱜᱮ ᱱᱤᱛᱚᱜ ᱞᱮ ᱛᱤᱠᱤᱭᱮᱫᱟ᱾ ᱢᱟᱱᱮ ᱛᱮᱦᱮᱧ ᱟᱨ ᱮᱠᱷᱚᱱᱳ 3-4 ᱫᱤᱱ ᱦᱩᱭᱩᱜ ᱛᱟᱞᱮ ᱜᱮᱭᱟ ᱦᱩᱲᱩ ᱛᱤᱠᱤ᱾ ᱚᱨᱫᱷᱮᱠ ᱞᱮ ᱛᱤᱠᱤ ᱠᱟᱫᱟ, ᱚᱨᱫᱷᱮᱠ ᱢᱮᱱᱟᱜ ᱛᱟᱞᱮ ᱜᱮᱭᱟ᱾ ᱢᱟᱱᱮ ᱟᱞᱮ ᱫᱚ ᱦᱚᱪᱪᱷᱮ ᱪᱮᱫᱠᱟ ᱞᱮ ᱛᱤᱠᱤᱭᱟ, ᱢᱟᱱᱮ ᱯᱩᱨᱟᱹ ᱵᱚᱪᱷᱚᱨ ᱞᱟᱹᱜᱤᱫ ᱞᱮ ᱥᱴᱚᱠ ᱫᱚᱦᱚ ᱠᱟᱜ ᱠᱟᱱᱟ, ᱯᱩᱨᱟᱹ ᱵᱚᱪᱷᱚᱨ ᱞᱟᱹᱜᱤᱫ ᱜᱮ᱾ ᱤᱱᱟᱹ ᱦᱚᱛᱮᱡ ᱛᱮ ᱰᱷᱮᱨ ᱠᱚᱡ ᱞᱮ ᱛᱤᱠᱤᱭᱮᱫᱟ, ᱢᱟᱱᱮ ᱵᱟᱠᱷᱟᱱ ᱱᱤᱝᱠᱟᱹ ᱦᱚᱸᱛᱚ ᱦᱩᱭᱩᱜᱼᱟ, ᱦᱮᱸ ᱵᱟᱝ? ᱡᱮ ᱱᱤᱛᱚᱜ ᱡᱚᱢ ᱪᱟᱞᱟᱣ ᱢᱚᱛᱚ ᱢᱤᱫ ᱵᱚᱥᱛᱟᱢ ᱛᱤᱠᱤ ᱠᱮᱫᱟ, ᱫᱤᱭᱮ ᱟᱨᱦᱚᱸ ᱦᱩᱲᱩ ᱫᱚᱦᱚ ᱠᱟᱜ ᱠᱮᱭᱟᱢ, ᱛᱟᱨᱯᱚᱨᱮ ᱟᱵᱟᱨ ᱯᱚᱨᱮᱛᱮ ᱛᱤᱠᱤ᱾ ᱟᱞᱮ ᱫᱚ ᱵᱟᱞᱮ ᱚᱱᱠᱟᱭᱟ, ᱟᱞᱮ ᱫᱚ ᱯᱩᱨᱟᱹ ᱵᱚᱪᱷᱚᱨ ᱞᱟᱹᱜᱤᱫ ᱞᱮ ᱛᱤᱠᱤ ᱠᱟᱜᱼᱟ᱾ ᱠᱟᱨᱚᱱ ᱫᱚ ᱦᱚᱪᱪᱷᱮ ᱫᱚᱢᱮ ᱠᱩᱰᱩ, ᱦᱩᱲᱩ ᱪᱮᱫ ᱮᱢ ᱫᱚᱦᱚ ᱠᱟᱜᱼᱟ, ᱡᱚᱢ ᱛᱮᱜᱮ ᱠᱚ ᱪᱟᱵᱟᱭᱟ᱾ ᱤᱱᱟᱹ ᱦᱚᱛᱮᱡ ᱛᱮ ᱦᱩᱲᱩ ᱵᱟᱞᱮ ᱫᱚᱦᱚᱭ ᱜᱮᱭᱟ ᱟᱞᱮ ᱫᱚ ᱵᱮᱥᱤ ᱫᱚ᱾ ᱦᱚᱸ ᱟᱹᱠᱷᱨᱤᱧᱟᱞᱮ, ᱵᱟᱝᱠᱷᱟᱱ ᱫᱚᱞᱮ, ᱢᱟᱱᱮ ᱟᱹᱠᱷᱨᱤᱧ ᱢᱚᱛᱚ ᱫᱚᱞᱮ ᱟᱹᱠᱷᱨᱤᱧᱟ ᱟᱨ ᱛᱤᱠᱤ ᱞᱟᱹᱜᱤᱫ ᱞᱮ ᱛᱤᱠᱤᱭᱟ, ᱚᱱᱮ ᱚᱱᱠᱟ ᱞᱮ ᱤᱭᱟᱹᱭᱟ ᱟᱞᱮ ᱫᱚ᱾ ᱢᱟᱱᱮ ᱚᱲᱟᱜ ᱨᱮ ᱛᱟᱦᱮᱸ ᱢᱟᱱᱮ ᱜᱮ ᱮᱠᱫᱚᱢ ᱰᱮᱞᱤ ᱢᱤᱫ ᱴᱷᱮᱠᱟ ᱠᱟᱛᱮ ᱛᱩᱫᱩᱜᱼᱟ᱾ ᱤᱱᱟᱹ ᱦᱚᱛᱮᱡ ᱛᱮ ᱟᱞᱮ ᱫᱚᱞᱮ ᱵᱮᱥᱤᱨ ᱵᱷᱟᱜᱽ ᱞᱮ ᱚᱱᱠᱟ ᱠᱟᱛᱮ ᱜᱮᱞᱮ ᱤᱭᱟᱹᱭ ᱛᱟᱞᱮᱭᱟ᱾ ᱪᱮᱫ ᱤᱧ ᱢᱮᱛᱟᱯᱮ, ᱫᱚᱢᱮ ᱜᱩᱰᱩ ᱥᱮ, ᱤᱱᱟᱹ ᱦᱚᱛᱮᱡ ᱛᱮ ᱜᱩᱰᱩ ᱜᱮ ᱵᱮᱥᱤ ᱠᱚ ᱡᱚᱢᱟ ᱚᱲᱟᱜ ᱨᱮ ᱫᱚᱦᱚ ᱞᱮᱠᱷᱟᱱ᱾ ᱟᱨ ᱱᱚᱜᱼᱚᱭ ᱢᱟᱱᱮ ᱱᱚᱣᱟ ᱦᱩᱲᱩ ᱦᱚᱸ ᱨᱚᱦᱚᱲ ᱟᱠᱟᱱ ᱛᱟᱞᱮᱭᱟ, ᱛᱮᱦᱮᱧ ᱠᱷᱟᱱ ᱜᱮ ᱨᱚᱦᱚᱲᱚᱜ ᱛᱟᱞᱮᱭᱟ᱾ ᱟᱨ ᱪᱷᱟᱸᱫᱽ ᱨᱮ ᱢᱮᱱᱟᱜᱼᱟ, ᱛᱤᱱᱟᱹᱜ ᱜᱟᱱ ᱦᱩᱭᱩᱜᱼᱟ ᱪᱷᱟᱸᱫᱽ ᱨᱮ? 1.5 ᱵᱚᱥᱛᱟ ᱵᱟᱠᱷᱟᱱ 2 ᱵᱚᱥᱛᱟ ᱚᱱᱠᱟ ᱦᱩᱭᱩᱜᱼᱟ᱾ 2 ᱫᱤᱱ ᱛᱤᱠᱤᱭᱟᱜ ᱢᱮᱱᱟᱜᱼᱟ ᱱᱚᱰᱮ, 3 ᱫᱤᱱ ᱛᱤᱠᱤᱭᱟᱜ, ᱢᱟᱱᱮ ᱛᱤᱱᱟᱹᱜ ᱠᱟᱛᱮ ᱱᱟᱜ ᱠᱷᱟᱱ ᱦᱩᱭᱩᱜ ᱠᱟᱱ ᱛᱟᱞᱮᱭᱟ᱾ ᱱᱚᱛᱮ ᱨᱮᱧ ᱢᱚᱱᱮ ᱠᱮᱫᱟ ᱡᱮ 12ᱴᱟ ᱵᱟᱡᱟᱣ ᱞᱮᱱᱠᱷᱟᱱ ᱜᱤᱧ ᱦᱟᱹᱨᱟ, ᱢᱟᱱᱮ ᱵᱮᱥᱤ ᱨᱚᱦᱚᱲ ᱦᱚᱪᱚ ᱵᱟᱝ ᱜᱟᱱᱚᱜᱼᱟ, ᱵᱟᱠᱷᱟᱱ ᱫᱚ ᱨᱟᱹᱯᱩᱫᱚᱜᱼᱟ ᱪᱟᱣᱞᱮ᱾ ᱤᱱᱟᱹ ᱦᱚᱛᱮᱡ ᱛᱮ ᱵᱮᱥᱤ ᱜᱷᱟᱹᱲᱤᱡ ᱫᱚ ᱵᱟᱹᱧ ᱛᱟᱥᱮ ᱠᱟᱜ, 12ᱴᱟ ᱵᱟᱡᱟᱣ ᱞᱮᱱᱠᱷᱟᱱ ᱜᱮ ᱦᱟᱹᱨᱟᱹᱧ᱾ ᱱᱤᱛᱚᱜ ᱵᱟᱡᱟᱜ ᱠᱟᱱᱟ ᱚᱱᱠᱟ 11ᱴᱟ ᱜᱟᱱ ᱵᱟᱡᱟᱜ ᱠᱟᱱᱟ, 11ᱴᱟ 10-15 ᱚᱱᱠᱟ ᱜᱮ ᱵᱟᱡᱟᱜ ᱠᱟᱱᱟ, ᱵᱮᱥᱤ ᱟᱹᱣᱨᱤᱭᱟᱜᱼᱟ᱾ ᱢᱟᱱᱮ ᱨᱚᱦᱚᱲ ᱟᱠᱟᱱᱟ, ᱟᱨ ᱮᱛᱚᱭ ᱥᱤᱛᱩᱝ ᱫᱚ ᱵᱟᱝ ᱥᱮ, 2 ᱫᱤᱱ ᱛᱮᱜᱮ ᱨᱚᱦᱚᱲᱚᱜ ᱠᱟᱱᱟ᱾ ᱚᱱᱛᱮ ᱫᱚ ᱚᱠᱟᱛᱮ ᱞᱟᱹᱭ ᱢᱮ, ᱯᱚᱨᱤᱥᱠᱟᱨ᱾ ᱪᱮᱫ ᱞᱟᱹᱜᱤᱫ ᱮᱢ ᱪᱟᱞᱟᱣ ᱠᱟᱱᱟ? ᱪᱮᱫ ᱞᱟᱹᱜᱤᱫ ᱮᱢ ᱪᱟᱞᱟᱣ ᱠᱟᱱᱟ? ᱦᱮᱸ? ᱪᱮᱫ ᱞᱟᱹᱜᱤᱫ ᱮᱢ ᱪᱟᱞᱟᱣ ᱠᱟᱱᱟ? ᱞᱟᱹᱭ ᱦᱚᱫ ᱢᱮ ᱞᱚᱜᱚᱱ᱾ ᱟᱨᱦᱚᱸ ᱫᱟᱜ ᱮ ᱜᱷᱟᱱᱴᱟᱭᱟ, ᱦᱮᱡ ᱵᱟᱭ ᱦᱮᱡ ᱛᱚᱨᱟ᱾ ᱤᱧᱮ ᱧᱮᱞ ᱠᱤᱫᱤᱧ ᱫᱚ᱾ ᱵᱟᱵᱟ ᱴᱷᱮᱱ ᱪᱟᱞᱟᱜ ᱢᱮ ᱥᱮ ᱫᱚ᱾ ᱧᱮᱞ ᱢᱤᱭᱟᱹᱧ ᱛᱤᱱ ᱢᱟᱨᱟᱝ ᱮᱢ ᱦᱟᱨᱟ ᱟᱠᱟᱱᱟ, ᱯᱷᱳᱱ ᱨᱮ ᱛᱤᱱ ᱢᱟᱨᱟᱝ ᱮᱢ ᱧᱮᱞᱚᱜ ᱠᱟᱱᱟ ᱫᱚᱥᱮ᱾ ᱛᱤᱱ ᱢᱟᱨᱟᱝ ᱵᱟᱢ ᱫᱤᱥᱟᱹᱜ ᱠᱟᱱᱟ? ᱱᱚᱛᱮ ᱨᱮ ᱱᱚᱜᱼᱚᱭ ᱫᱟᱠᱟ ᱩᱛᱩ ᱤᱥᱤᱱ ᱦᱩᱭᱮᱱ ᱛᱤᱧᱟᱹ᱾ ᱱᱚᱛᱮ ᱨᱤᱧ ᱩᱛᱩ ᱠᱟᱫᱟ, ᱟᱲᱟᱜ ᱤᱧ ᱵᱷᱟᱹᱡᱤ ᱠᱟᱫᱟ᱾ ᱢᱟᱱᱮ ᱪᱮᱫ ᱢᱮᱛᱟᱯᱮᱭᱟ, ᱱᱤᱭᱟᱹ ᱠᱚᱴᱟ ᱥᱚᱢᱚᱭ, ᱢᱟᱱᱮ ᱱᱤᱭᱟᱹ ᱠᱚᱴᱟ ᱫᱤᱱ ᱰᱮᱞᱤ ᱟᱲᱟᱜ ᱢᱮᱱᱟᱜ ᱛᱟᱞᱮ ᱜᱮ, ᱟᱲᱟᱜ ᱟᱨ ᱟᱲᱟᱜ᱾ ᱟᱨ ᱱᱚᱛᱮ ᱨᱤᱧ ᱩᱛᱩᱭᱮᱫᱟ ᱟᱹᱞᱩ, ᱦᱚᱛᱚᱫ ᱠᱷᱟᱰᱟ ᱟᱨ ᱵᱤᱞᱟᱹᱛᱤ, ᱢᱟᱱᱮ ᱱᱤᱨᱟᱢᱤᱥ ᱡᱚᱢ ᱦᱩᱭᱩᱜ ᱠᱟᱱᱟ ᱛᱚ, ᱤᱱᱟᱹ ᱦᱚᱛᱮᱡ ᱛᱮ ᱥᱟᱥᱟᱝ ᱢᱟᱹᱨᱤᱪ ᱪᱮᱫ ᱦᱚᱸ ᱵᱟᱝ, ᱥᱩᱫᱷᱩ ᱥᱤᱫᱽᱫᱚ᱾ ᱮᱛᱮ ᱪᱮᱫ ᱤᱧ ᱢᱮᱛᱟ ᱯᱮᱭᱟ, ᱢᱟᱹᱨᱤᱪ ᱮᱠᱫᱚᱢ ᱫᱚᱢᱮᱧ ᱡᱷᱟᱞ ᱠᱟᱫᱟ ᱟᱨ ᱵᱩᱞᱩᱝ ᱟᱹᱰᱤ ᱪᱮᱦᱨᱟ ᱵᱩᱡᱷᱟᱹᱜ ᱠᱟᱱᱟ᱾ ᱥᱤᱫᱽᱫᱚ ᱡᱚᱢ ᱦᱚᱸ ᱞᱚᱞᱚ ᱞᱚᱞᱚ ᱫᱚ ᱮᱠᱫᱚᱢ ᱟᱹᱰᱤ ᱪᱮᱦᱨᱟ ᱵᱩᱡᱷᱟᱹᱜ ᱠᱟᱱᱟ᱾ ᱢᱚᱱᱮ ᱜᱮ ᱵᱟᱝ ᱦᱩᱭᱩᱜ ᱠᱟᱱᱟ ᱡᱮ ᱱᱚᱣᱟ ᱫᱚ ᱛᱮᱠᱮ ᱩᱛᱩ ᱠᱟᱱ ᱞᱮᱠᱟ, ᱯᱩᱨᱟᱹ ᱵᱷᱟᱹᱡᱤ ᱩᱛᱩ ᱞᱮᱠᱟ ᱵᱩᱡᱩᱜᱚᱜ ᱠᱟᱱᱟ᱾ ᱟᱨ ᱥᱳᱱᱟ ᱱᱚᱛᱮ ᱨᱮ ᱪᱤᱠᱟᱹ ᱵᱟᱲᱟᱜ ᱠᱟᱱ ᱪᱚᱭ, ᱢᱟᱱᱮ ᱠᱮᱠ ᱮ ᱟᱹᱜᱩᱭᱮᱫ ᱛᱟᱭᱟ ᱟᱨᱮ ᱡᱚᱢ ᱮᱫᱟ᱾ ᱢᱟᱱᱮ ᱪᱮᱫ ᱤᱧ ᱞᱟᱹᱭᱟ, ᱵᱟᱨᱭᱟᱭ ᱡᱚᱢ ᱠᱮᱫᱟ, ᱵᱟᱨᱭᱟ ᱛᱷᱮᱠᱮ ᱟᱨᱦᱚᱸ ᱟᱹᱜᱩᱭᱮᱫ ᱛᱟᱭᱟ ᱟᱨᱮ ᱡᱚᱢ ᱮᱫᱟ᱾ ᱢᱟᱱᱮ ᱪᱮᱫ ᱪᱚ ᱦᱩᱪᱩᱠ ᱫᱷᱚᱨᱟᱣ ᱠᱟᱫᱮᱭᱟ, ᱛᱮᱦᱮᱧ ᱫᱚ ᱫᱚᱢᱮ ᱡᱚᱢ ᱮᱫᱟᱭ᱾ ᱚᱱᱟ ᱠᱚᱴᱟ ᱫᱤᱱ ᱡᱚᱴᱮᱫ ᱜᱮ ᱵᱟᱭ ᱡᱚᱴᱮᱫᱮᱫ ᱛᱟᱦᱮᱸᱫ ᱵᱟᱠᱷᱟᱱ ᱠᱮᱠ ᱜᱮ᱾ ᱛᱮᱦᱮᱧ ᱫᱚ ᱫᱚᱢᱮ ᱥᱤᱵᱤᱞ ᱠᱟᱫᱮ ᱪᱚ ᱪᱮᱫ ᱪᱚ, ᱛᱟᱞᱟᱨᱮ ᱵᱟᱨᱥᱤᱧ ᱜᱟᱱ ᱵᱟᱭ ᱡᱚᱢ ᱠᱟᱫᱟ, ᱚᱱᱟ ᱦᱚᱛᱮᱡ ᱛᱮ ᱡᱟᱹᱱᱤᱡ ᱡᱚᱢ ᱯᱩᱨᱟᱹᱣᱮᱫ ᱛᱟᱭᱟᱭ, ᱵᱟᱠᱷᱟᱱ ᱵᱟᱭ ᱡᱚᱢᱮᱫ ᱛᱟᱦᱮᱸᱫ᱾ ᱟᱨ ᱵᱩᱡᱽ ᱠᱮᱫᱟ ᱚᱸᱰᱮ ᱫᱚ ᱡᱚᱢᱟᱜ ᱛᱟᱦᱮᱱ ᱠᱟᱱᱟ, ᱢᱟᱱᱮ ᱪᱤᱠᱪᱤᱠᱤ ᱨᱤᱧ ᱫᱚᱦᱚᱭᱟ ᱥᱮ ᱡᱚᱢᱟᱜ ᱠᱚ, ᱛᱟᱦᱚᱞᱮ ᱦᱚᱪᱪᱷᱮ ᱪᱩᱴᱤᱭᱟᱹ ᱠᱚ ᱵᱚᱞᱚᱱ ᱠᱟᱱᱟ ᱟᱨ ᱠᱚ ᱜᱮᱨᱟᱜ ᱠᱟᱱᱟ᱾ ᱤᱱᱟᱹ ᱦᱚᱛᱮᱡ ᱛᱮ ᱰᱨᱚᱭᱟᱨ ᱨᱮᱜᱮᱧ ᱥᱟᱸᱵᱟᱣ ᱠᱟᱫᱟ ᱡᱚᱢᱟᱜ ᱠᱚ, ᱡᱟᱛᱮ ᱟᱞᱚ ᱠᱚ ᱜᱮᱨ ᱫᱟᱲᱮᱭᱟᱜ ᱢᱟ᱾ ᱡᱚᱢ ᱫᱟᱭ ᱟᱨ ᱫᱟᱜ ᱧᱩᱭ ᱦᱤᱡᱩᱜ ᱠᱟᱱᱟ᱾ ᱚᱸᱰᱮ ᱫᱟᱜ ᱤᱧ ᱫᱚᱦᱚ ᱠᱟᱫᱮ ᱴᱟᱹᱴᱭᱟᱹ ᱨᱮ, ᱚᱱᱟᱜᱮ ᱧᱩᱭᱮᱫ ᱛᱟᱦᱮᱸᱫ, ᱪᱟᱵᱟᱣ ᱟᱠᱟᱱ ᱛᱟᱭᱟ᱾ ᱦᱟᱱᱮ ᱴᱩᱠᱩᱡ ᱨᱮ ᱟᱨᱦᱚᱸᱭ ᱯᱟᱸᱡᱟᱭᱮᱫᱟ᱾ ᱫᱤᱭᱮ ᱟᱨᱦᱚᱸ ᱵᱳᱛᱚᱞ ᱨᱮᱱᱟᱜ ᱤᱧ ᱮᱢᱟ ᱫᱮᱭᱟ, ᱟᱫᱚᱭ ᱧᱩᱭᱮᱫᱟ᱾ ᱪᱮᱫ ᱪᱚ ᱛᱮᱦᱮᱧ ᱫᱚ ᱡᱚᱢ ᱥᱟᱱᱟ ᱠᱟᱫᱮ᱾ ᱟᱨᱦᱚᱸ ᱤᱧ ᱢᱮᱨᱚᱢ ᱵᱟᱪᱪᱟ ᱧᱮᱞᱮ ᱛᱮ ᱫᱩᱣᱟᱹᱨ ᱡᱷᱤᱡ ᱤᱧ ᱧᱟᱢ ᱠᱟᱫᱟ, ᱥᱚᱡᱷᱮ ᱮᱠᱫᱚᱢᱮ ᱵᱚᱞᱚ ᱟᱠᱟᱱᱟ ᱚᱲᱟᱜ᱾ ᱢᱟᱱᱮ ᱢᱮᱨᱚᱢ ᱵᱟᱪᱪᱟ ᱫᱚ ᱵᱟᱞᱮ ᱛᱚᱞ ᱠᱚ, ᱢᱟᱱᱮ ᱵᱟᱞᱮ ᱛᱚᱞ ᱜᱮᱭᱟ᱾ ᱟᱨ ᱱᱚᱜᱼᱚ ᱱᱚᱛᱮ ᱨᱮ ᱥᱳᱱᱟ, ᱟᱨ ᱥᱳᱱᱟ ᱩᱱᱤ ᱫᱚ ᱦᱩᱭᱩᱜ ᱠᱟᱱᱟ ᱡᱮ ᱠᱚᱨᱱᱚ ᱟᱡ ᱠᱩᱠᱩ ᱟᱭᱳ᱾ ᱩᱱᱤ ᱥᱟᱶ ᱫᱚᱢᱮ ᱜᱚᱞᱯᱷᱚᱭ ᱞᱟᱜᱟᱣ ᱠᱟᱱᱟ᱾ ᱯᱳᱭᱞᱳ ᱫᱚ ᱵᱟᱭ ᱜᱟᱛᱮᱜ ᱠᱟᱱ ᱛᱟᱦᱮᱸᱫ, ᱫᱤᱭᱮ ᱜᱚᱞᱯᱷᱚᱭᱮᱫᱟᱭ ᱪᱮᱫ ᱠᱚᱪᱚ᱾ ᱟᱨ ᱟᱨ ᱢᱮᱛᱟᱭ ᱠᱟᱱᱟ ᱚᱱᱛᱮᱱᱟᱜ, ᱢᱟᱱᱮ ᱱᱚᱛᱮᱱᱤᱡ ᱫᱚ ᱵᱟᱝ ᱠᱟᱱᱟᱭ, ᱦᱟᱱᱛᱮ ᱤᱭᱟᱹ ᱥᱮᱱᱤᱡ ᱠᱟᱱᱟᱭ, ᱪᱮᱫ ᱢᱮᱛᱟ ᱯᱮᱭᱟ, ᱵᱟᱱᱫᱷᱣᱟᱱ ᱯᱟᱨᱚᱢ ᱴᱟᱴᱟ ᱡᱟᱯᱟᱜ ᱩᱱᱟᱹᱜ ᱥᱟᱺᱜᱤᱧ ᱚᱲᱟᱜ ᱛᱟᱠᱚ᱾ ᱤᱱᱟᱹ ᱦᱚᱛᱮᱡ ᱛᱮ ᱚᱱᱛᱮᱱᱟᱜ ᱨᱚᱲ ᱠᱚᱫᱚ ᱟᱞᱟᱫᱟ ᱟᱞᱟᱫᱟ ᱜᱮᱛᱟᱭᱟ ᱥᱮ, ᱟᱫᱚ ᱟᱹᱰᱤ ᱪᱮᱦᱨᱟ ᱟᱸᱡᱚᱢᱚᱜ ᱠᱟᱱ ᱛᱟᱭᱟ ᱨᱚᱲ ᱠᱚ᱾ ᱟᱹᱰᱤ ᱪᱷᱟᱴ ᱞᱮ ᱢᱟᱱᱮ ᱜᱟᱛᱮᱜ ᱠᱟᱱ ᱛᱟᱦᱮᱸᱜ, ᱠᱚᱨᱱᱚ ᱟᱡ ᱠᱚᱠᱚ ᱤᱭᱟᱹ ᱠᱟᱱᱟ, ᱟᱨ ᱥᱳᱱᱟ ᱦᱚᱸ ᱜᱟᱛᱮᱜ ᱠᱟᱱ ᱛᱟᱦᱮᱸᱜ᱾ ᱫᱚᱢᱮ ᱫᱚ ᱵᱟᱭ ᱜᱟᱛᱮᱜ ᱠᱟᱱ ᱛᱟᱦᱮᱸᱜ, ᱠᱤᱱᱛᱩᱭ ᱜᱟᱛᱮᱜ ᱠᱟᱱ ᱛᱟᱦᱮᱸᱜ᱾ ᱟᱹᱞᱤᱧ ᱦᱚᱸ ᱚᱲᱟᱜ ᱠᱚᱨᱮ ᱜᱮᱞᱤᱧ ᱛᱟᱦᱮᱱ ᱠᱟᱱ ᱛᱟᱦᱮᱸᱜ, ᱟᱡ ᱦᱚᱸ ᱚᱲᱟᱜ ᱠᱚᱨᱮ ᱜᱮ ᱛᱟᱦᱮᱱ ᱠᱟᱱ ᱛᱟᱦᱮᱸᱜ᱾ ᱫᱤᱭᱮ ᱨᱚᱲ ᱵᱟᱲᱟ, ᱜᱚᱞᱯᱷᱚ ᱵᱟᱲᱟ, ᱟᱹᱰᱤ ᱪᱮᱦᱨᱟ ᱨᱚᱲ, ᱚᱱᱛᱮᱱᱟᱜ ᱨᱚᱲ ᱫᱚ ᱫᱚᱢᱮ ᱟᱞᱟᱫᱟ ᱟᱞᱟᱫᱟ ᱜᱮᱭᱟ᱾ ᱢᱟᱱᱮ ᱟᱸᱡᱚᱢ ᱜᱮ ᱵᱩᱡᱷᱟᱹᱣ ᱟᱹᱱᱤᱡ ᱠᱟᱱᱟ, ᱮᱛᱚ ᱪᱮᱦᱨᱟ ᱟᱸᱡᱚᱢᱚᱜ ᱠᱟᱱ ᱛᱟᱦᱮᱸᱜ ᱨᱚᱲ ᱠᱚ᱾ ᱢᱟᱱᱮ ᱟᱞᱟᱫᱟ ᱟᱞᱟᱫᱟ ᱫᱤᱥᱚᱢ ᱥᱮᱱᱟᱜ ᱫᱚ ᱨᱚᱲ ᱦᱚᱸ ᱟᱞᱟᱫᱟ ᱟᱞᱟᱫᱟ, ᱦᱮᱸ ᱵᱟᱝ ᱥᱮ? ᱮᱱᱟᱱ ᱠᱷᱚᱱᱤᱧ ᱞᱟᱹᱭᱫᱟ ᱡᱮ 12ᱴᱟ ᱵᱟᱡᱟᱣ ᱞᱮᱱᱠᱷᱟᱱ ᱜᱮ ᱦᱩᱲᱩᱧ ᱦᱩᱨᱟ᱾ ᱟᱨ ᱱᱚᱜᱼᱚᱭ ᱦᱩᱲᱩ ᱦᱩᱨᱤᱧ ᱞᱟᱜᱟᱣᱱᱟ᱾ ᱢᱟᱱᱮ ᱛᱩᱯᱩ ᱦᱚᱸ ᱟᱹᱣᱨᱤ ᱦᱩᱭᱩᱜᱼᱟ, ᱮᱠᱷᱚᱱᱳ ᱛᱩᱯᱩ ᱟᱹᱣᱨᱤᱧ ᱛᱩᱯᱩᱱᱟ᱾ ᱢᱚᱱᱮ ᱠᱤᱫᱟᱹᱧ ᱡᱮ ᱦᱩᱲᱩᱧ ᱦᱩᱨᱟ, ᱛᱟᱨᱯᱚᱨᱮᱧ ᱛᱩᱯᱩᱱᱟ᱾ ᱥᱳᱱᱟ ᱦᱚᱸ ᱟᱹᱣᱨᱤᱧ ᱛᱩᱯᱩᱭᱟ, ᱥᱳᱱᱟ ᱦᱚᱸ ᱩᱱᱤ ᱤᱧ ᱧᱮᱞᱛᱮ ᱤᱭᱟᱹ ᱵᱟᱲᱟ ᱠᱟᱱᱟ᱾ ᱤᱧ ᱦᱚᱸ ᱡᱚᱱᱚᱜ ᱮ ᱥᱟᱵ ᱠᱟᱫᱟ ᱢᱤᱫᱴᱮᱱ, ᱵᱮᱞᱪᱟ ᱢᱤᱫᱴᱮᱱ ᱮ ᱥᱟᱵ ᱠᱟᱫᱟ, ᱩᱱᱤ ᱦᱚᱸᱭ ᱟᱹᱪᱩᱨ ᱵᱟᱲᱟᱜ ᱠᱟᱱᱟ᱾ ᱢᱟᱱᱮ ᱤᱧ ᱪᱮᱫ ᱜᱤᱧ ᱪᱤᱠᱟᱹᱭᱟ, ᱟᱡ ᱦᱚᱸ ᱚᱱᱟ ᱜᱮ ᱠᱚᱨᱟᱣᱟᱭ᱾ ᱱᱚᱜᱼᱚᱭ ᱚᱱᱟ ᱫᱷᱟᱨᱮ ᱟᱹᱪᱩᱨ ᱵᱟᱲᱟᱜ ᱠᱟᱱᱟ, ᱢᱮᱛᱟᱭ ᱠᱟᱹᱱᱟᱹᱧ, "ᱟᱢ ᱫᱚ ᱦᱟᱱᱟ ᱫᱷᱟᱨᱮ ᱪᱟᱞᱟᱜ ᱢᱮ, ᱢᱮᱨᱚᱢ ᱤᱡ ᱛᱮ ᱡᱚᱢ ᱢᱮ, ᱱᱚᱸᱰᱮ ᱫᱚ ᱟᱞᱚᱢ ᱡᱚᱜᱟ ᱤᱧ ᱴᱷᱮᱱ ᱫᱚ ᱦᱩᱲᱩ ᱠᱚᱫᱚ᱾" ᱢᱟᱱᱮ ᱞᱟᱛᱟᱨ ᱨᱮᱫᱚ ᱠᱷᱩᱵ ᱮᱠᱴᱟ ᱵᱟᱞᱮ ᱛᱟᱥᱮᱭᱮᱫ ᱛᱟᱦᱮᱸᱫ, ᱵᱚᱛᱚᱨ ᱵᱚᱛᱚᱨ ᱞᱮ ᱛᱟᱥᱮᱭᱮᱫᱟ, ᱠᱟᱨᱚᱱ ᱦᱚᱪᱪᱷᱮ ᱚᱸᱰᱮ ᱵᱟᱹᱞᱤ ᱜᱟᱫᱟ ᱢᱮᱱᱟᱜᱼᱟ, ᱫᱚᱢᱮ ᱵᱟᱹᱞᱤ ᱟᱹᱜᱩᱭᱮᱫᱟᱭ ᱟᱨ ᱨᱟᱪᱟᱨᱮ ᱰᱷᱟᱞᱟᱣᱮᱫ ᱛᱟᱦᱮᱸᱫ, ᱢᱟᱱᱮ ᱠᱷᱟᱹᱨᱟᱹᱭ ᱨᱮ᱾ ᱤᱱᱟᱹ ᱦᱚᱛᱮᱡ ᱛᱮ ᱫᱚᱢᱮ ᱫᱚ ᱵᱟᱞᱮ ᱛᱟᱥᱮᱭᱮᱫ ᱛᱟᱦᱮᱸᱫ, ᱱᱚᱣᱟ ᱴᱤᱡ ᱜᱮᱞᱮ ᱛᱟᱥᱮ ᱠᱮᱫᱟ, ᱱᱚᱣᱟ ᱴᱤᱡ ᱜᱟᱫᱟ ᱜᱮ᱾ ᱵᱟᱠᱷᱟᱱ ᱪᱷᱟᱫᱽ ᱨᱮᱜᱮ ᱞᱮ ᱛᱟᱥᱮᱭᱮᱫ ᱛᱟᱦᱮᱸᱫ ᱦᱩᱲᱩ ᱵᱚᱛᱚᱨ ᱛᱮ, ᱢᱟᱱᱮ ᱫᱚᱢᱮ ᱵᱟᱹᱞᱤᱜᱼᱟ ᱥᱮ, ᱫᱟᱠᱟ ᱡᱚᱢ ᱨᱮ ᱤᱱᱴᱟᱨᱮᱥᱴ ᱵᱟᱭ ᱧᱟᱢᱟ, ᱫᱚᱢᱮ ᱫᱷᱤᱨᱤ ᱜᱮ ᱛᱚᱜᱚᱡᱚᱜᱼᱟ᱾ ᱤᱱᱟᱹ ᱦᱚᱛᱮᱡ ᱛᱮ ᱪᱷᱟᱫᱽ ᱨᱮᱞᱮ ᱛᱟᱥᱮ ᱞᱮᱫᱟ᱾ ᱥᱳᱱᱟᱧ ᱢᱮᱛᱟᱭ ᱠᱟᱱᱟ, "ᱪᱚᱞᱚ ᱟᱫᱚ ᱞᱟᱝ ᱛᱩᱯᱩᱱᱟ, ᱛᱩᱯᱩ ᱦᱩᱭᱩᱜᱼᱟ, ᱡᱚᱢ ᱦᱩᱭᱩᱜᱼᱟ, ᱛᱟᱨᱯᱚᱨᱮ ᱟᱵᱟᱨ ᱫᱟᱠᱟ ᱪᱚᱸᱫᱟᱭ ᱦᱩᱭᱩᱜᱼᱟ᱾" ᱟᱨ ᱛᱟᱨᱯᱚᱨᱮ ᱥᱳᱱᱟ ᱧᱮᱞ ᱯᱮ, ᱱᱤᱛᱚᱜ ᱛᱟᱨᱟᱥᱤᱧ ᱵᱮᱲᱟ ᱫᱟᱠᱟ ᱩᱛᱩᱧ ᱤᱥᱤᱱ ᱠᱟᱫᱟ᱾ ᱟᱨ ᱦᱚᱪᱪᱷᱮ ᱱᱚᱛᱮ ᱵᱷᱚᱡᱽ ᱮᱢᱟ ᱠᱚ ᱠᱟᱱᱟ᱾ ᱵᱷᱚᱡᱽ ᱵᱚᱞᱛᱮ ᱪᱮᱫ ᱤᱧ ᱢᱮᱛᱟ ᱯᱮᱭᱟ, ᱵᱟᱹᱞᱛᱤ ᱨᱮ, ᱵᱷᱚᱡᱽ ᱚᱲᱟᱜ ᱨᱮ ᱡᱚᱢᱮ ᱧᱮᱞ ᱠᱟᱜ ᱠᱚᱣᱟ ᱥᱮ, ᱟᱫᱚ ᱮᱢᱟ ᱠᱚ ᱠᱟᱱᱟ᱾ ᱟᱨ ᱱᱤᱭᱟᱹ ᱜᱚᱴᱟ ᱫᱤᱱ ᱯᱨᱟᱭ ᱜᱮ ᱵᱷᱚᱡᱽ ᱡᱚᱢ ᱠᱚᱞᱮ ᱪᱟᱞᱟᱣ ᱵᱟᱲᱟᱭᱮᱱᱟ ᱥᱮ, ᱛᱟᱦᱚᱞᱮ ᱟᱫᱚ ᱵᱷᱚᱡᱽ ᱡᱚᱢᱮ ᱧᱮᱞ ᱟᱠᱟᱫ ᱠᱚᱣᱟ ᱟᱨ ᱵᱷᱚᱡᱽ ᱮᱢᱟ ᱠᱚ ᱠᱟᱱᱟ ᱵᱟᱹᱞᱛᱤ ᱛᱮ᱾ ᱟᱨ ᱚᱱᱮ ᱧᱮᱞᱮᱯᱮ ᱛᱷᱟᱹᱨᱤ ᱛᱮ, ᱛᱷᱟᱹᱨᱤ ᱞᱟᱹᱭᱫᱟ, ᱪᱩᱸᱰᱩᱡ ᱟᱨ ᱵᱟᱹᱞᱛᱤ, ᱢᱟᱱᱮ ᱛᱤᱱᱟᱹᱜ ᱮ ᱧᱮᱞ ᱟᱹᱜᱩ ᱟᱠᱟᱫ ᱠᱚᱣᱟ ᱟᱨ ᱢᱚᱱᱮ ᱠᱟᱛᱮ ᱟᱨ ᱮᱢᱟ ᱠᱚ ᱠᱟᱱᱟ᱾ ᱢᱟᱱᱮ ᱱᱩᱭ ᱧᱮᱞᱛᱮ ᱞᱟᱸᱫᱟ ᱵᱟᱝ ᱞᱟᱸᱫᱟᱭ ᱨᱮᱦᱚᱸ ᱞᱟᱸᱫᱟ ᱵᱩᱡᱷᱟᱹᱣ ᱟᱹᱱᱤᱡᱼᱟ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱱᱚᱰᱮ ᱜᱤᱧ ᱢᱩᱪᱟᱹᱫ ᱮᱫᱟ᱾